ᱵᱟᱹᱨᱭᱟᱹᱲ ᱥᱟᱱᱛᱟᱲᱤ ᱮᱡᱩᱠᱮᱥᱚᱱ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱵᱚ ᱵᱚ ᱯᱟᱲᱦᱟᱣᱟ ᱟᱹᱭᱟᱹᱛ ᱟᱹᱨᱩ᱾ ᱟᱹᱭᱟᱹᱛ ᱟᱹᱨᱩ, ᱱᱤᱨᱚᱱ ᱟᱹᱭᱟᱹᱛ ᱠᱷᱚᱱ ᱜᱟᱯᱟᱛᱮ ᱟᱹᱭᱟᱹᱛ, ᱜᱟᱯᱟᱛᱮ ᱟᱹᱭᱟᱹᱛ ᱠᱷᱚᱱ ᱛᱚᱯᱚᱞ ᱟᱹᱭᱟᱹᱛ, ᱛᱚᱯᱚᱞ ᱟᱹᱭᱟᱹᱛ ᱠᱷᱚᱱ ᱱᱤᱨᱚᱱ ᱟᱹᱭᱟᱹᱛ, ᱱᱚᱜᱼᱚ ᱱᱚᱝᱠᱟ ᱟᱹᱭᱟᱹᱛ ᱟᱹᱨᱩ ᱵᱚᱱ ᱯᱟᱲᱦᱟᱣᱟ᱾ ᱛᱚ ᱱᱚᱣᱟ ᱨᱮᱱᱟᱜ ᱞᱟᱹᱠᱛᱤ ᱪᱮᱫᱟᱜ ᱠᱟᱱᱟ ᱡᱮ ᱡᱟᱦᱟᱸ ᱛᱤᱱ ᱡᱚᱦᱚᱜ ᱟᱵᱚ ᱫᱤᱱᱟᱹᱥᱟᱨᱟ ᱜᱮ ᱫᱷᱚᱨᱚ ᱱᱤᱨᱚᱱ ᱟᱹᱭᱟᱹᱛ ᱥᱩᱢᱩᱝ ᱜᱮ ᱵᱮᱵᱚᱦᱟᱨ ᱠᱟᱛᱮᱫ ᱵᱚᱱ ᱚᱞᱟ ᱡᱟᱦᱟᱱ ᱠᱟᱛᱷᱟ ᱠᱚ, ᱟᱫᱚ ᱚᱱᱟ ᱫᱚ ᱴᱷᱤᱠ ᱥᱟᱺᱦᱤᱡ ᱢᱟᱱᱮ ᱫᱤᱱᱟᱹᱥᱟᱨᱟ ᱜᱮ ᱵᱮᱥ ᱱᱟᱯᱟᱭ ᱵᱟᱝ ᱵᱩᱡᱷᱟᱹᱜᱼᱟ᱾ ᱚᱱᱟᱛᱮ ᱚᱱᱟ ᱫᱚ ᱱᱤᱨᱚᱱ ᱟᱹᱭᱟᱹᱛ, ᱜᱟᱯᱟᱛᱮ ᱟᱹᱭᱟᱹᱛ, ᱛᱚᱯᱚᱞ ᱟᱹᱭᱟᱹᱛ ᱡᱷᱚᱛᱚ ᱢᱮᱥᱟ ᱠᱟᱛᱮ ᱚᱞ ᱞᱮᱠᱷᱟᱱ ᱫᱚ ᱚᱱᱟ ᱫᱚ ᱟᱹᱰᱤ ᱱᱟᱯᱟᱭ ᱪᱚᱨᱚᱠ ᱢᱤᱫᱴᱟᱝ ᱠᱟᱛᱷᱟ ᱥᱚᱫᱚᱨ ᱫᱟᱲᱮᱭᱟᱜᱼᱟ᱾ ᱛᱚ ᱚᱱᱟᱜᱮ ᱟᱵᱚ ᱡᱟᱦᱟᱸ ᱟᱹᱭᱟᱹᱛ ᱵᱚ ᱞᱟᱹᱭᱟ, ᱚᱱᱟ ᱫᱚ ᱡᱟᱦᱟᱸ ᱟᱹᱭᱟᱹᱛ ᱵᱚ ᱞᱟᱹᱭᱟ, ᱚᱱᱟ ᱫᱚ ᱟᱹᱨᱩ ᱠᱟᱛᱮ ᱦᱚᱸ ᱞᱟᱹᱭ ᱦᱩᱭ ᱜᱟᱱᱚᱜᱼᱟ᱾ ᱡᱮᱢᱚᱱ ᱱᱤᱨᱚᱱ ᱟᱹᱭᱟᱹᱛ ᱠᱷᱚᱱ ᱜᱟᱯᱟᱛᱮ ᱟᱹᱭᱟᱹᱛ, ᱜᱟᱯᱟᱛᱮ ᱟᱹᱭᱟᱹᱛ ᱠᱷᱚᱱ ᱛᱚᱯᱚᱞ ᱟᱹᱭᱟᱹᱛ, ᱟᱨ ᱛᱚᱯᱚᱞ ᱟᱹᱭᱟᱹᱛ ᱠᱷᱚᱱ ᱜᱟᱯᱟᱛᱮ ᱟᱹᱭᱟᱹᱛ, ᱟᱨ ᱜᱟᱯᱟᱛᱮ ᱟᱹᱭᱟᱹᱛ ᱠᱷᱚᱱ ᱱᱤᱨᱚᱱ ᱟᱹᱭᱟᱹᱛ ᱛᱮᱦᱚᱸ ᱟᱵᱚ ᱟᱹᱭᱟᱹᱛ ᱵᱚᱱ ᱟᱹᱨᱩ ᱫᱟᱲᱮᱭᱟᱜᱼᱟ᱾ ᱛᱚᱵᱮ ᱟᱵᱚ ᱵᱚ ᱯᱟᱲᱦᱟᱣ ᱟᱠᱟᱫᱼᱟ ᱱᱤᱨᱚᱱ ᱟᱹᱭᱟᱹᱛ, ᱚᱠᱟ ᱵᱚᱱ ᱢᱮᱛᱟᱜᱼᱟ ᱜᱟᱯᱟᱛᱮ ᱟᱨ ᱛᱚᱯᱚᱞ᱾ ᱱᱚᱣᱟ ᱫᱚ ᱱᱤᱛᱚᱜ ᱫᱚ ᱵᱟᱵᱚᱱ ᱢᱮᱱᱟ, ᱪᱮᱫᱟᱜ ᱵᱷᱤᱰᱤᱭᱳ ᱟᱹᱰᱤ ᱥᱟᱺᱜᱤᱧᱚᱜᱼᱟ᱾ ᱛᱚ ᱚᱱᱟ ᱠᱷᱟᱹᱛᱤᱨ ᱛᱮ ᱡᱟᱦᱟᱸᱭ ᱠᱚ ᱚᱱᱟ ᱵᱷᱤᱰᱤᱭᱳ ᱵᱟᱯᱮ ᱧᱮᱞ ᱟᱠᱟᱫ, ᱚᱱᱟ ᱧᱮᱞ ᱛᱟᱵᱚᱱ ᱯᱮ, ᱤᱱᱟᱹ ᱠᱷᱟᱱ ᱱᱚᱣᱟ ᱴᱷᱤᱠ ᱯᱮ ᱵᱩᱡᱷᱟᱹᱣ ᱫᱟᱲᱮᱭᱟᱜ ᱛᱟᱵᱚᱱᱟ᱾ ᱛᱚᱵᱮ ᱛᱮᱦᱮᱧ ᱟᱵᱚ ᱵᱚᱱ ᱯᱟᱲᱦᱟᱣᱟ ᱱᱤᱨᱚᱱ ᱟᱹᱭᱟᱹᱛ ᱠᱷᱚᱱ ᱜᱟᱯᱟᱛᱮ ᱟᱹᱭᱟᱹᱛ᱾ ᱚᱱᱟ ᱪᱮᱫ ᱞᱮᱠᱟᱨᱮ ᱱᱤᱨᱚᱱ ᱟᱹᱭᱟᱹᱛ ᱠᱷᱚᱱ ᱜᱟᱯᱟᱛᱮ ᱟᱹᱭᱟᱹᱛ ᱨᱮ ᱪᱮᱫ ᱞᱮᱠᱟ ᱵᱮᱵᱷᱟᱨᱚᱜ ᱠᱟᱱᱟ᱾ ᱛᱚᱵᱮ ᱟᱵᱚ ᱱᱚᱰᱮ ᱵᱚᱱ ᱧᱮᱞᱟ, ᱡᱮᱢᱚᱱ ᱛᱮᱦᱮᱧ ᱜᱟᱯᱟ ᱠᱚᱛᱮᱧ ᱥᱮᱱᱚᱜᱼᱟ᱾ ᱱᱤᱨᱚᱱ ᱟᱹᱭᱟᱹᱛ ᱨᱮ ᱟᱵᱚ ᱵᱚᱱ ᱢᱮᱱᱟ, ᱛᱮᱦᱮᱧ ᱜᱟᱯᱟ ᱠᱚᱛᱮᱧ ᱥᱮᱱᱚᱜᱼᱟ, ᱛᱮᱦᱮᱧ ᱜᱟᱯᱟ ᱠᱚᱛᱮᱧ ᱥᱮᱱᱚᱜᱼᱟ᱾ ᱚᱱᱟ ᱟᱵᱚ ᱜᱟᱯᱟᱛᱮ ᱟᱹᱭᱟᱹᱛ ᱨᱮ ᱪᱮᱫ ᱞᱮᱠᱟ ᱵᱚᱱ ᱵᱮᱵᱷᱟᱨᱟ, ᱚᱱᱟ ᱫᱚ ᱱᱚᱝᱠᱟ ᱵᱚᱱ ᱚᱞᱟ, ᱢᱮᱱᱟᱜᱼᱟ, ᱛᱮᱦᱮᱧ ᱵᱟᱝᱠᱷᱟᱱ ᱜᱟᱯᱟ ᱠᱚᱛᱮᱧ ᱥᱮᱱᱚᱜᱼᱟ᱾ ᱛᱮᱦᱮᱧ ᱵᱟᱝᱠᱷᱟᱱ ᱜᱟᱯᱟ ᱠᱚᱛᱮᱧ ᱥᱮᱱᱚᱜᱼᱟ᱾ ᱮᱱᱮ, ᱧᱮᱞ ᱠᱮᱫ ᱵᱚᱱ, ᱮᱱᱮ ᱵᱟᱝᱠᱷᱟᱱ, ᱛᱮᱦᱮᱧ ᱵᱟᱝᱠᱷᱟᱱ ᱜᱟᱯᱟ ᱠᱚᱛᱮᱧ ᱥᱮᱱᱚᱜᱼᱟ᱾ ᱚᱱᱟ ᱫᱚ ᱜᱟᱯᱟᱛᱮ ᱟᱹᱭᱟᱹᱛ ᱦᱩᱭᱱᱟ᱾ ᱚᱱᱠᱟᱜᱮ ᱟᱨ ᱢᱤᱫᱴᱟᱝ ᱵᱚᱱ ᱧᱮᱞᱟ, ᱱᱤᱨᱚᱱ ᱟᱹᱭᱟᱹᱛ ᱨᱮ, ᱫᱟᱠᱟ ᱩᱛᱩᱧ ᱡᱚᱢ ᱟᱠᱟᱜᱼᱟ᱾ ᱫᱟᱠᱟ ᱩᱛᱩᱧ ᱡᱚᱢ ᱟᱠᱟᱜᱼᱟ᱾ ᱚᱱᱟ ᱜᱟᱯᱟᱛᱮ ᱟᱹᱭᱟᱹᱛ ᱨᱮ ᱪᱮᱫ ᱞᱮᱠᱟ ᱵᱚ ᱚᱞᱟ? ᱜᱟᱯᱟᱛᱮ ᱟᱹᱭᱟᱹᱛ ᱨᱮᱫᱚ ᱱᱚᱝᱠᱟ ᱵᱚᱱ ᱚᱞᱟ, ᱫᱟᱠᱟ ᱟᱨ ᱩᱛᱩᱧ ᱡᱚᱢ ᱟᱠᱟᱜᱼᱟ᱾ ᱫᱟᱠᱟ ᱟᱨ ᱩᱛᱩᱧ ᱡᱚᱢ ᱟᱠᱟᱜᱼᱟ᱾ ᱧᱮᱞ ᱛᱟᱵᱚᱱ ᱯᱮ, ᱚᱠᱟ ᱴᱷᱮᱱ ᱟᱱᱰᱟᱨᱞᱟᱭᱤᱱ ᱞᱟᱜᱟᱣ ᱠᱟᱱᱟ, ᱚᱠᱟ ᱴᱷᱮᱱ ᱦᱟᱸᱜ ᱱᱟᱥᱮᱱᱟᱜ ᱵᱚᱫᱚᱞᱚᱜ ᱠᱟᱱᱟ, ᱵᱟ ᱱᱟᱣᱟ ᱡᱩᱴᱤᱡ ᱟᱹᱲᱟᱹ ᱠᱚ ᱞᱟᱜᱟᱜ ᱠᱟᱱᱟ, ᱚᱸᱰᱮ ᱦᱟᱸᱜ ᱤᱧ ᱫᱟᱜᱚ ᱟᱠᱟᱫ ᱛᱟᱵᱚᱱᱟ, ᱚᱱᱟ ᱧᱮᱞ ᱛᱟᱵᱚᱱ ᱯᱮ, ᱠᱷᱮᱭᱟᱞ ᱛᱟᱵᱚᱱ ᱯᱮ᱾ ᱟᱨ ᱚᱱᱠᱟᱜᱮ ᱜᱟᱯᱟᱛᱮ ᱟᱹᱭᱟᱹᱛ ᱠᱷᱚᱱ ᱛᱚᱯᱚᱞ ᱟᱹᱭᱟᱹᱛ᱾ ᱜᱟᱯᱟᱛᱮ ᱟᱹᱭᱟᱹᱛ ᱠᱷᱚᱱ ᱛᱚᱯᱚᱞ ᱟᱹᱭᱟᱹᱛ ᱪᱮᱫ ᱞᱮᱠᱟ ᱟᱹᱨᱩᱜ ᱠᱟᱱᱟ ᱵᱚᱱ ᱧᱮᱞᱟ᱾ ᱟᱵᱚ ᱜᱟᱯᱟᱛᱮ ᱟᱹᱭᱟᱹᱛ ᱨᱮ ᱢᱤᱫᱴᱟᱝ ᱵᱚᱱ ᱧᱮᱞᱟ, ᱟᱹᱭᱩᱵ ᱮᱱᱠᱷᱟᱱ ᱰᱟᱹᱝᱨᱤ ᱠᱚ ᱚᱲᱟᱜ ᱛᱮᱠᱚ ᱨᱩᱣᱟᱹᱲ ᱮᱱᱟ᱾ ᱟᱹᱭᱩᱵ ᱮᱱᱠᱷᱟᱱ ᱰᱟᱹᱝᱨᱤ ᱠᱚ ᱚᱲᱟᱜ ᱛᱮᱠᱚ ᱨᱩᱣᱟᱹᱲ ᱮᱱᱟ᱾ ᱱᱚᱣᱟ ᱫᱚ ᱟᱵᱚ ᱜᱟᱯᱟᱛᱮ ᱟᱹᱭᱟᱹᱛ ᱠᱟᱱᱟ᱾ ᱛᱚ ᱚᱸᱰᱮ ᱛᱚᱯᱚᱞ ᱟᱹᱭᱟᱹᱛ ᱨᱮ ᱪᱮᱫ ᱞᱮᱠᱟ ᱦᱩᱭᱩᱜᱼᱟ? ᱡᱟᱦᱟᱸ ᱛᱤᱱ ᱨᱮ ᱟᱹᱭᱩᱵ ᱮᱱᱟ, ᱩᱱ ᱨᱮ ᱰᱟᱹᱝᱨᱤ ᱠᱚ ᱚᱲᱟᱜ ᱛᱮᱠᱚ ᱨᱩᱣᱟᱹᱲ ᱮᱱᱟ᱾ ᱚᱸᱰᱮ ᱧᱮᱞ ᱛᱟᱵᱚᱱ ᱯᱮ, ᱡᱟᱦᱟᱸ ᱛᱤᱱ ᱨᱮ ᱟᱹᱭᱩᱵ ᱮᱱᱟ, ᱡᱟᱦᱟᱸ ᱛᱤᱱ ᱨᱮ ᱟᱹᱭᱩᱵ ᱮᱱᱟ, ᱩᱱ ᱨᱮ ᱰᱟᱹᱝᱨᱤ ᱠᱚ ᱚᱲᱟᱜ ᱛᱮᱠᱚ ᱨᱩᱣᱟᱹᱲ ᱮᱱᱟ᱾ ᱛᱚᱵᱮ ᱱᱚᱜᱼᱚ ᱱᱚᱝᱠᱟ ᱜᱟᱯᱟᱛᱮ ᱟᱹᱭᱟᱹᱛ ᱠᱷᱚᱱ ᱛᱚᱯᱚᱞ ᱟᱹᱭᱟᱹᱛ ᱦᱩᱭ ᱠᱟᱱᱟ᱾ ᱛᱚ ᱟᱨ ᱢᱤᱫᱴᱟᱝ ᱦᱟᱸᱜ ᱵᱚᱱ ᱧᱮᱞᱟ᱾ ᱛᱟᱨᱯᱚᱨᱮ ᱟᱨ ᱢᱤᱫᱴᱟᱝ ᱵᱚᱱ ᱧᱮᱞᱟ, ᱡᱩᱫᱤ ᱜᱟᱯᱟᱛᱮ ᱟᱹᱭᱟᱹᱛ ᱨᱮ ᱟᱨ ᱢᱤᱫᱴᱟᱝ ᱠᱟᱛᱷᱟ ᱵᱚᱱ ᱧᱮᱞᱟ, ᱫᱟᱜ ᱮ ᱟᱹᱥᱩᱲ ᱠᱮᱜᱼᱟ᱾ ᱫᱟᱜ ᱮ ᱟᱹᱥᱩᱲ ᱠᱮᱜᱼᱟ᱾ ᱫᱟᱜ ᱮ ᱟᱹᱥᱩᱲ ᱠᱮᱜᱼᱟ᱾ ᱟᱨ ᱫᱟᱜ ᱮ ᱟᱹᱥᱩᱲ ᱠᱮᱫ ᱠᱷᱟᱱ, ᱫᱟᱜ ᱮ ᱟᱹᱥᱩᱲ ᱠᱮᱫ ᱠᱷᱟᱱ ᱦᱚᱲ ᱠᱚ ᱴᱚᱨᱚᱰᱟᱝ ᱚᱰᱟᱣ ᱠᱚ ᱥᱮᱱ ᱮᱱᱟ᱾ ᱫᱟᱜ ᱮ ᱟᱹᱥᱩᱲ ᱠᱮᱫ ᱠᱷᱟᱱ ᱦᱚᱲ ᱠᱚ ᱴᱚᱨᱚᱰᱟᱝ ᱚᱰᱟᱣ ᱠᱚ ᱥᱮᱱ ᱮᱱᱟ᱾ ᱱᱚᱣᱟ ᱫᱚ ᱟᱵᱚ ᱜᱟᱯᱟᱛᱮ ᱟᱹᱭᱟᱹᱛ ᱠᱟᱱᱟ᱾ ᱟᱪᱪᱷᱟ, ᱚᱱᱟ ᱛᱚᱯᱚᱞ ᱟᱹᱭᱟᱹᱛ ᱨᱮ ᱪᱮᱫ ᱞᱮᱠᱟ ᱵᱚᱱ ᱢᱮᱱᱟ? ᱱᱚᱝᱠᱟ ᱵᱚᱱ ᱢᱮᱱᱟ ᱛᱚᱯᱚᱞ ᱟᱹᱭᱟᱹᱛ ᱨᱮ, ᱡᱟᱦᱟᱸ ᱛᱤᱱᱨᱮ ᱫᱟᱜ ᱮ ᱟᱹᱥᱩᱲ ᱠᱮᱜᱼᱟ, ᱩᱱᱨᱮ ᱦᱚᱲ ᱠᱚ ᱴᱚᱨᱚᱰᱟᱝ ᱚᱰᱟᱣ ᱠᱚ ᱥᱮᱱ ᱮᱱᱟ᱾ ᱡᱟᱦᱟᱸ ᱛᱤᱱᱨᱮ ᱫᱟᱜ ᱮ ᱟᱹᱥᱩᱲ ᱠᱮᱫ, ᱩᱱᱨᱮ ᱦᱚᱲ ᱠᱚ ᱴᱚᱨᱚᱰᱟᱝ ᱚᱰᱟᱣ ᱠᱚ ᱥᱮᱱ ᱮᱱᱟ᱾ ᱛᱟᱨᱯᱚᱨᱮ ᱱᱮᱠᱥᱴ ᱟᱵᱚ ᱵᱚᱱ ᱯᱟᱲᱦᱟᱣᱟ ᱛᱚᱯᱚᱞ ᱟᱹᱭᱟᱹᱛ ᱠᱷᱚᱱ ᱱᱤᱨᱚᱱ ᱟᱹᱭᱟᱹᱛ ᱵᱚᱱ ᱯᱟᱲᱦᱟᱣᱟ᱾ ᱛᱮᱦᱮᱧ ᱫᱚ ᱱᱤᱛ ᱱᱤᱱᱟᱹᱜ ᱜᱮᱵᱚᱱ ᱯᱟᱲᱦᱟᱣᱟ᱾ ᱛᱚᱵᱮ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞ ᱠᱮᱫ ᱛᱟᱵᱚᱱᱟ, ᱩᱱᱠᱩ ᱠᱚ ᱟᱭᱢᱟ ᱥᱟᱨᱦᱟᱣ᱾ ᱢᱟ ᱮᱱᱠᱷᱟᱱ ᱱᱚᱸᱰᱮ ᱜᱮᱵᱚᱱ ᱢᱩᱪᱟᱹᱫᱟ᱾